ᱛᱚ ᱜᱟᱛᱮ ᱠᱚ, ᱱᱚᱜᱼᱚᱭ ᱟᱨ ᱢᱤᱫᱴᱮᱡ ᱜᱟᱹᱰᱤ ᱱᱚᱜᱼᱚᱭ ᱢᱤᱫᱴᱮᱡ ᱪᱟᱞᱟᱜ ᱠᱟᱱᱟ᱾ ᱟᱨ ᱛᱮᱦᱮᱧ ᱠᱷᱚᱵᱚᱨ ᱟᱸᱡᱚᱢᱚᱜ ᱠᱟᱱᱟ ᱵᱟᱝᱢᱟ ᱥᱤᱵᱩ ᱥᱚᱨᱮᱱᱮ ᱜᱚᱡ ᱠᱟᱱᱟ᱾ ᱛᱚ ᱚᱱᱟᱜᱮ ᱦᱩᱭ ᱫᱟᱲᱮᱭᱟᱜᱼᱟ, ᱚᱱᱟ ᱜᱟᱹᱰᱤ ᱠᱟᱱ ᱜᱮᱭᱟ ᱡᱟᱹᱱᱤᱡ᱾ ᱟᱨ ᱢᱤᱫᱴᱮᱡ ᱜᱟᱹᱰᱤ ᱛᱟᱵ ᱮᱱᱟ, ᱟᱨ ᱮᱱᱟᱱᱚᱜ ᱢᱤᱫᱴᱮᱡ ᱜᱟᱹᱰᱤ ᱛᱟᱵ ᱮᱱᱟ, ᱟᱨ ᱱᱚᱜᱼᱚᱭ ᱢᱤᱫᱴᱮᱡ ᱜᱟᱹᱰᱤ ᱛᱟᱵᱚᱜ ᱠᱟᱱᱟ ᱱᱚᱜᱼᱚᱭ᱾ ᱟᱨ ᱱᱤᱭᱟᱹ ᱜᱮ ᱱᱤᱛᱚᱜ ᱧᱮᱞ ᱠᱤᱫᱟᱹᱧ ᱡᱟᱦᱟᱸ ᱫᱚ ᱤᱭᱩᱴᱩᱵᱽ ᱨᱮ ᱡᱮ ᱵᱚᱞᱮ ᱥᱤᱵᱩ ᱥᱚᱨᱮᱱᱮ ᱜᱚᱡ ᱮᱱᱟ, ᱚᱱᱠᱟ ᱟᱯᱰᱮᱴ ᱦᱮᱡ ᱟᱠᱟᱱᱟ᱾ ᱛᱚ ᱥᱟᱹᱨᱤ ᱠᱟᱱ ᱜᱮᱭᱟ, ᱚᱱᱟ ᱤᱭᱠᱷᱟᱹᱛᱮ ᱱᱚᱜᱼᱚᱭ ᱜᱟᱹᱰᱤ ᱠᱚ ᱮᱱᱟᱱ ᱠᱷᱚᱱ ᱢᱤᱫᱴᱮᱡ ᱪᱟᱞᱟᱣ ᱮᱱᱟ ᱟᱨ ᱱᱚᱜᱼᱚᱭ ᱢᱤᱫᱴᱮᱡ ᱪᱟᱞᱟᱜ ᱠᱟᱱᱟ᱾ ᱛᱚ ᱚᱱᱠᱟ ᱛᱮᱦᱮᱧᱟᱜ ᱟᱯᱰᱮᱴ ᱫᱚ ᱛᱟᱦᱮᱸ ᱠᱟᱱᱟ, ᱡᱟᱦᱟᱸ ᱫᱚ ᱤᱧ ᱦᱚᱸ ᱱᱤᱭᱟᱹ ᱧᱮᱞ ᱠᱟᱛᱮ ᱟᱹᱰᱤ ᱫᱩᱠ ᱜᱤᱧ ᱟᱹᱭᱠᱟᱹᱣ ᱠᱮᱜᱼᱟ᱾ ᱤᱧ ᱫᱚ ᱵᱟᱹᱧ ᱵᱟᱲᱟᱭ ᱠᱟᱱ ᱛᱟᱦᱮᱱᱟ ᱡᱮ ᱵᱚᱞᱮ ᱱᱤᱭᱟᱹ ᱜᱟᱹᱰᱤ ᱫᱚ ᱚᱱᱠᱟ ᱵᱟᱨ ᱵᱟᱨ ᱪᱟᱞᱟᱜ ᱠᱟᱱᱟ᱾ ᱮᱱᱟᱱ ᱢᱤᱫᱴᱮᱡ ᱪᱟᱞᱟᱣ ᱞᱮᱱᱟ ᱟᱨ ᱱᱤᱛ ᱦᱚᱸ ᱪᱟᱞᱟᱣ ᱞᱮᱱᱟ᱾ ᱟᱨ ᱱᱤᱛ ᱜᱮ ᱟᱯᱰᱮᱴ ᱤᱧ ᱧᱮᱞ ᱠᱮᱫᱟ, ᱡᱟᱦᱟᱸ ᱫᱚ ᱢᱤᱫᱴᱮᱡ ᱤᱭᱩᱴᱩᱵᱟᱨ ᱫᱟᱫᱟ ᱦᱚᱲᱟᱜ ᱤᱧ ᱧᱮᱞ ᱠᱮᱫᱟ᱾ ᱛᱚ ᱚᱱᱟᱨᱮ ᱥᱟᱹᱨᱤ ᱜᱮ ᱢᱮᱱ ᱠᱟᱫᱟ ᱡᱮ ᱵᱚᱞᱮ ᱥᱤᱵᱩ ᱥᱚᱨᱮᱱᱮ ᱜᱚᱡ ᱮᱱᱟ, ᱟᱨ ᱛᱮᱦᱮᱧ ᱜᱮ ᱜᱚᱡ ᱠᱟᱱᱟ ᱮᱱᱟᱱ ᱧᱚᱜ ᱨᱮ᱾ ᱛᱚ ᱚᱱᱠᱟ ᱟᱯᱰᱮᱴ ᱠᱟᱱᱟ᱾ ᱟᱫᱚ ᱡᱟᱹᱱᱤᱡ ᱚᱸᱰᱮ ᱠᱷᱚᱡ ᱠᱚ ᱤᱫᱤᱭᱮᱫᱮ ᱠᱟᱱᱟ ᱫᱩᱢᱠᱟ, ᱟᱨ ᱱᱤᱭᱟᱹ ᱫᱚ ᱚᱱᱟ ᱨᱳᱰ ᱠᱟᱱ ᱜᱮᱭᱟ᱾ ᱚᱱᱠᱟ ᱨᱟᱸᱪᱤ ᱫᱚ ᱦᱟᱱᱛᱮ ᱧᱚᱜ ᱨᱮ ᱢᱮᱱᱟᱜᱼᱟ, ᱟᱨ ᱚᱱᱮ ᱚᱱᱠᱟᱛᱮ ᱪᱟᱞᱟᱜᱼᱟ ᱱᱚᱸᱰᱮ ᱫᱩᱢᱠᱟ᱾ ᱛᱚ ᱱᱤᱭᱟᱹ ᱫᱚ ᱢᱟᱱᱮ ᱜᱟᱹᱰᱤ ᱦᱮᱞᱤᱠᱚᱯᱴᱟᱨ ᱥᱮ ᱱᱚᱝᱠᱟ ᱮᱨᱳᱯᱞᱮᱱ ᱜᱟᱹᱰᱤ ᱫᱚ ᱱᱚᱝᱠᱟ ᱛᱮᱜᱮ ᱪᱟᱞᱟᱣ ᱵᱟᱲᱟ ᱦᱤᱡᱩᱜᱼᱟ᱾ ᱛᱚ ᱚᱱᱟᱜᱮ ᱵᱟᱹᱧ ᱠᱚᱱᱯᱷᱟᱨᱢ ᱫᱟᱲᱮᱭᱟᱜ ᱠᱟᱱ ᱛᱟᱦᱮᱱᱟ, ᱚᱱᱟ ᱫᱚ ᱢᱤᱫᱴᱮᱡ ᱵᱷᱤᱰᱤᱭᱳ ᱧᱮᱞ ᱛᱮ ᱢᱮᱱᱫᱟ ᱡᱟᱹᱱᱤᱡ ᱱᱤᱭᱟᱹ ᱫᱚ ᱦᱩᱭ ᱫᱟᱲᱮᱭᱟᱜᱼᱟ ᱚᱠᱚᱭᱴᱟᱜ ᱪᱚ ᱪᱟᱞᱟᱜ ᱠᱟᱱ, ᱢᱮᱱᱠᱷᱟᱱ ᱱᱮᱛᱟᱨ ᱢᱤᱫᱴᱮᱡ ᱜᱟᱹᱰᱤ ᱪᱟᱞᱟᱣ ᱮᱱᱟ᱾ ᱟᱫᱚ ᱥᱤᱵᱩ ᱥᱚᱨᱮᱱᱮ ᱜᱚᱡ ᱮᱱᱟ, ᱟᱹᱰᱤ ᱫᱩᱠ ᱨᱮᱭᱟᱜ ᱠᱟᱛᱷᱟ ᱠᱟᱱᱟ ᱭᱟᱨ᱾ ᱛᱤᱱᱟᱹᱜ ᱢᱚᱡᱮ ᱡᱟᱜᱽᱨᱩᱠᱮᱫ ᱵᱚᱱ ᱛᱟᱦᱮᱱᱟ, ᱟᱨ ᱪᱮᱫ ᱞᱮᱠᱟ ᱟᱵᱚ ᱚᱱᱟ ᱡᱟᱜᱽᱨᱩᱠ ᱛᱮ ᱟᱵᱚ ᱵᱚᱱ ᱢᱳᱴᱤᱵᱷᱮᱴᱚᱜ ᱠᱟᱱ ᱛᱟᱦᱮᱱᱟ ᱟᱨ ᱟᱵᱚᱣᱟᱜ ᱠᱟᱹᱢᱤ ᱨᱮᱵᱚᱱ ᱯᱷᱳᱠᱟᱥᱮᱫ ᱛᱟᱦᱮᱱᱟ᱾ ᱟᱨ ᱱᱤᱛᱚᱜ ᱫᱚ ᱵᱟᱹᱱᱩᱭ ᱛᱟᱵᱚᱱᱟ ᱟᱵᱚ ᱥᱟᱢᱟᱝ ᱨᱮ᱾ ᱤᱱᱟᱹᱜ ᱟᱭᱢᱟᱭ ᱢᱚᱡᱽ ᱢᱚᱡᱽ ᱠᱟᱹᱢᱤ ᱠᱚ ᱩᱫᱩᱜ ᱟᱫ ᱵᱚᱱᱟ᱾ ᱟᱵᱚ ᱡᱷᱟᱲᱠᱷᱚᱸᱰ ᱨᱮ ᱡᱟᱦᱟᱸ ᱫᱚ ᱨᱟᱥᱚᱱ ᱠᱟᱨᱰ ᱠᱚᱦᱚᱸ ᱵᱟᱝ ᱛᱟᱦᱮᱸ ᱠᱟᱱ ᱛᱟᱵᱚᱱᱟ, ᱚᱲᱟᱜ ᱠᱚᱦᱚᱸ ᱵᱟᱝ ᱛᱟᱦᱮᱸ ᱠᱟᱱᱟ, ᱚᱱᱟ ᱠᱚᱭ ᱠᱟᱹᱢᱤᱭᱮᱫ ᱠᱟᱱ ᱛᱟᱦᱮᱱᱟ᱾ ᱱᱤᱛᱚᱜ ᱫᱚ ᱩᱱᱤ ᱫᱚ ᱵᱟᱹᱱᱩᱭ ᱛᱟᱵᱚᱱᱟ᱾ ᱟᱹᱰᱤ ᱫᱩᱠ ᱨᱮᱱᱟᱜ ᱠᱷᱚᱵᱚᱨ ᱦᱤᱡᱩᱜ ᱠᱟᱱᱟ, ᱡᱟᱦᱟᱸ ᱫᱚ ᱱᱤᱛ ᱜᱮ ᱤᱧ ᱧᱮᱞ ᱠᱮᱫᱟ᱾